ᱦᱟᱭ ᱯᱷᱨᱮᱱᱰ, ᱪᱮᱫ ᱞᱮᱠᱟ ᱢᱮᱱᱟᱜ ᱯᱮᱭᱟ? ᱤᱧ ᱫᱚ ᱢᱚᱡᱽ ᱜᱮ ᱢᱤᱱᱟᱹᱧᱟ, ᱟᱥᱚᱜ ᱠᱟᱹᱱᱟᱹᱧ ᱟᱯᱮ ᱡᱚᱛᱚ ᱠᱚᱦᱚᱸ ᱢᱚᱡᱽ ᱜᱮ ᱢᱮᱱᱟᱜ ᱯᱮᱭᱟ᱾ ᱟᱫᱚ ᱟᱯᱮ ᱥᱟᱱᱟᱢ ᱠᱚ ᱛᱮᱦᱮᱧ ᱤᱧ ᱥᱮᱫ ᱠᱷᱚᱱ ᱱᱚᱣᱟ ᱵᱟᱲᱟ ᱫᱤᱱ ᱧᱩᱛᱩᱢ ᱛᱮ ᱟᱹᱰᱤ ᱟᱹᱰᱤ ᱫᱩᱞᱟᱹᱲ ᱡᱚᱦᱟᱨ᱾ ᱟᱫᱚ ᱛᱮᱦᱮᱧ ᱟᱯᱮ ᱱᱚᱜᱼᱚᱭ ᱦᱤᱡᱩᱜ ᱠᱟᱱ ᱜᱟᱯᱟ ᱢᱮᱭᱟᱝ ᱵᱟᱲᱟ ᱫᱤᱱ ᱯᱚᱨᱚᱵᱽ, ᱟᱫᱚᱧ ᱵᱩᱡᱷᱟᱹᱣ ᱫᱟᱲᱮᱭᱟᱜ ᱠᱟᱱᱟ ᱟᱯᱮ ᱟᱹᱰᱤ ᱵᱷᱤᱲ ᱵᱷᱟᱲ ᱨᱮ ᱢᱮᱱᱟᱜ ᱵᱟᱲᱟ ᱯᱮᱭᱟ, ᱪᱮᱫ ᱠᱚᱪᱚ ᱟᱭᱢᱟ ᱵᱟᱡᱮᱴ ᱠᱚᱯᱮ ᱵᱮᱱᱟᱣ ᱵᱟᱲᱟᱭᱮᱫᱟ, ᱟᱭᱢᱟ ᱞᱮᱠᱟᱱᱟᱜ ᱯᱚᱱᱛᱷᱟ ᱠᱚᱨᱮ ᱢᱮᱱᱟᱜ ᱵᱟᱲᱟ ᱯᱮᱭᱟ᱾ ᱚᱠᱚᱭ ᱠᱚᱫᱚ ᱚᱲᱟᱜ ᱫᱩᱣᱟᱹᱨ ᱠᱚ ᱥᱟᱯᱷᱟ ᱥᱟᱹᱯᱷᱤ ᱨᱮ ᱢᱮᱱᱟᱜ ᱵᱟᱲᱟ ᱯᱮᱭᱟ, ᱚᱠᱚᱭ ᱠᱚᱫᱚ ᱜᱤᱨᱡᱟᱹ ᱚᱲᱟᱜ ᱠᱚ ᱥᱟᱯᱷᱟ ᱵᱟᱲᱟᱭ ᱨᱮ ᱢᱮᱱᱟᱜ ᱯᱮᱭᱟ, ᱚᱠᱚᱭ ᱠᱚᱫᱚ ᱵᱟᱡᱮᱴ ᱠᱚᱯᱮ ᱵᱮᱱᱟᱣ ᱵᱟᱲᱟᱭᱮᱫᱟ, ᱚᱠᱚᱭ ᱠᱚᱫᱚ ᱦᱩᱫᱤᱥ ᱪᱤᱱᱛᱟᱹ ᱨᱮ ᱢᱮᱱᱟᱜ ᱯᱮᱭᱟ ᱪᱮᱫ ᱞᱮᱠᱟᱱᱟᱜ ᱠᱤᱪᱨᱤᱡ ᱤᱧ ᱠᱤᱨᱤᱧᱟ, ᱪᱮᱫ ᱞᱮᱠᱟᱱᱟᱜ ᱥᱟᱹᱲᱤᱧ ᱠᱤᱨᱤᱧᱟ, ᱪᱮᱫ ᱞᱮᱠᱟᱱᱟᱜ ᱡᱮᱠᱮᱴ ᱤᱧ ᱠᱤᱨᱤᱧᱟ᱾ ᱮᱠᱟᱞ ᱟᱭᱢᱟ ᱞᱮᱠᱟ ᱵᱷᱤᱲ ᱵᱷᱟᱲ ᱨᱮᱯᱮ ᱢᱮᱱᱟᱜ ᱯᱮᱭᱟ᱾ ᱚᱠᱚᱭ ᱠᱚᱫᱚ ᱵᱟᱡᱮᱴ ᱯᱮ ᱵᱮᱱᱟᱣ ᱵᱟᱲᱟᱭᱮᱫᱟ, ᱪᱮᱫ ᱡᱤᱞ ᱵᱚᱱ ᱡᱚᱢᱟ, ᱪᱮᱫ ᱞᱮᱠᱟ ᱵᱚᱱ ᱯᱟᱨᱴᱤᱭᱟ, ᱪᱮᱫ ᱞᱮᱠᱟ ᱵᱚᱱ ᱪᱟᱠᱷᱱᱟᱭᱟ, ᱚᱠᱟᱴᱟᱜ ᱵᱚᱱ ᱧᱩᱭᱟ, ᱴᱩᱠᱩᱡ ᱦᱟᱺᱰᱤ ᱥᱮ ᱯᱟᱹᱨᱣᱟᱹ ᱦᱟᱺᱰᱤ᱾ ᱟᱨ ᱟᱫᱚᱢ ᱠᱚᱫᱚ ᱢᱮᱱᱟᱜ ᱵᱟᱲᱟ ᱯᱮᱭᱟ ᱚᱲᱟᱜ ᱫᱩᱣᱟᱹᱨ ᱛᱤᱨᱮᱧ ᱥᱟᱯᱷᱟ ᱥᱟᱹᱛᱟ, ᱪᱮᱫ ᱞᱮᱠᱟᱧ ᱥᱟᱯᱷᱟᱭᱟ, ᱱᱚᱜᱼᱚᱭ ᱥᱩᱨ ᱴᱷᱤᱠ ᱮᱱᱟ, ᱥᱮᱴᱮᱨ ᱴᱷᱤᱠ ᱮᱱᱟ᱾ ᱟᱫᱚᱢ ᱠᱚᱫᱚ ᱢᱮᱱᱟᱜ ᱯᱮᱭᱟ ᱪᱮᱫ ᱞᱮᱠᱟᱧ ᱥᱟᱡᱟᱣᱟ ᱚᱲᱟᱜ ᱫᱩᱣᱟᱹᱨ, ᱪᱮᱫ ᱞᱮᱠᱟᱧ ᱥᱟᱯᱲᱟᱣᱟ᱾ ᱚᱱᱠᱟ ᱞᱮᱠᱟᱱᱟᱜ ᱟᱹᱰᱤ ᱟᱭᱢᱟ ᱞᱮᱠᱟᱱᱟᱜ ᱠᱟᱹᱢᱤ ᱫᱟᱱ ᱨᱮ ᱢᱮᱱᱟᱜ ᱯᱮᱭᱟ, ᱫᱷᱟᱹᱱᱫᱤ ᱨᱮ ᱢᱮᱱᱟᱜ ᱯᱮᱭᱟ᱾ ᱟᱫᱚ ᱮᱱ ᱨᱮᱦᱚᱸ ᱱᱚᱜᱼᱚᱭ ᱵᱟᱲᱟ ᱫᱤᱱ ᱢᱟ ᱥᱮᱴᱮᱨᱮᱱ ᱛᱟᱵᱚᱱᱟ᱾ ᱟᱫᱚᱧ ᱯᱟᱹᱛᱭᱟᱹᱜ ᱠᱟᱱᱟ ᱚᱱᱟ ᱠᱚ ᱠᱟᱹᱢᱤ ᱠᱟᱹᱥᱱᱤ ᱠᱚ ᱡᱚᱛᱚ ᱟᱹᱰᱤ ᱢᱚᱡᱽ ᱱᱟᱯᱟᱭ ᱛᱮᱯᱮ ᱥᱟᱹᱛ ᱫᱟᱲᱮᱭᱟᱜᱼᱟ᱾ ᱟᱫᱚ ᱤᱧ ᱥᱮᱫ ᱠᱷᱚᱱ ᱱᱤᱱᱟᱹᱜ ᱜᱮ ᱟᱯᱮ ᱞᱟᱹᱜᱤᱫ ᱱᱚᱣᱟ ᱫᱩᱞᱟᱹᱲ ᱡᱚᱦᱟᱨ ᱫᱚ ᱱᱚᱣᱟ ᱵᱟᱲᱟ ᱫᱤᱱ ᱧᱩᱛᱩᱢ ᱛᱮ᱾ ᱚᱠᱟᱴᱟᱜ ᱟᱵᱚ ᱜᱷᱟᱨᱚᱸᱡᱽ ᱵᱚᱱ ᱥᱟᱯᱷᱟᱭᱮᱫ ᱠᱟᱱ, ᱵᱟᱦᱟ ᱠᱚᱛᱮ ᱵᱚᱱ ᱥᱟᱡᱟᱣᱮᱫ ᱠᱟᱱ, ᱚᱱᱠᱟ ᱞᱮᱠᱟᱜᱮ ᱟᱵᱚ ᱦᱚᱸ ᱡᱩᱫᱤ ᱟᱵᱚ ᱢᱤᱢᱤᱫ ᱠᱚ ᱟᱵᱚᱣᱟᱜ ᱢᱚᱱ ᱚᱱᱛᱚᱨ ᱢᱚᱡᱽ ᱪᱟᱞ ᱪᱚᱞᱚᱱ ᱛᱮ, ᱢᱚᱡᱽ ᱨᱚᱲ ᱞᱟᱸᱫᱟ ᱛᱮ, ᱢᱚᱡᱽ ᱜᱩᱱ ᱯᱩᱱ ᱛᱮ, ᱢᱚᱡᱽ ᱦᱩᱫᱤᱥ ᱵᱩᱱᱫᱤᱥ ᱛᱮ ᱟᱵᱚ ᱢᱤᱢᱤᱫ ᱠᱚᱵᱚᱱ ᱥᱟᱡᱟᱣ ᱞᱮᱠᱷᱟᱡ, ᱥᱟᱯᱲᱟᱣ ᱞᱮᱠᱷᱟᱡ, ᱟᱨ ᱢᱤᱫᱴᱮᱡ ᱱᱟᱣᱟ ᱱᱟᱣᱟ ᱦᱩᱫᱤᱥ ᱠᱚᱵᱚᱱ ᱦᱚᱨᱚᱜ ᱟᱱ ᱠᱷᱟᱱ ᱱᱟᱣᱟ ᱠᱤᱪᱨᱤᱡ ᱞᱮᱠᱟ, ᱛᱚᱵᱮ ᱟᱵᱚᱣᱟᱜ ᱡᱤᱭᱚᱱ ᱨᱮ ᱟᱨᱦᱚᱸ ᱟᱹᱰᱤ ᱵᱟᱹᱲᱛᱤ ᱟᱵᱚ ᱨᱟᱹᱥᱠᱟᱹ ᱵᱚᱱ ᱟᱴᱠᱟᱨ ᱫᱟᱲᱮᱭᱟᱜᱼᱟ᱾ ᱟᱨ ᱚᱱᱟ ᱨᱟᱹᱥᱠᱟᱹ ᱫᱚ ᱢᱤᱫ ᱫᱤᱱ ᱥᱮ ᱵᱟᱨ ᱫᱤᱱ ᱞᱟᱹᱜᱤᱫ ᱫᱚ ᱵᱟᱝ ᱛᱟᱦᱮᱱᱟ᱾ ᱚᱱᱟ ᱨᱟᱹᱥᱠᱟᱹ ᱫᱚ ᱦᱟᱢᱮᱥᱟ ᱛᱟᱦᱮᱸ ᱟᱠᱟᱱ ᱛᱟᱦᱮᱱ ᱛᱟᱵᱚᱱᱟ᱾ ᱟᱫᱚ ᱤᱧ ᱦᱚᱸ ᱟᱹᱰᱤ ᱨᱟᱹᱥᱠᱟᱹ ᱜᱤᱧ ᱵᱩᱡᱷᱟᱹᱣ ᱮᱫᱟ ᱵᱟᱲᱟ ᱫᱤᱱ ᱥᱮᱴᱮᱨᱚᱜ ᱠᱟᱱᱛᱮ᱾ ᱟᱫᱚᱧ ᱦᱩᱫᱤᱥ ᱵᱟᱲᱟᱭᱮᱫᱟᱹᱧ, ᱢᱤᱫᱴᱮᱡ ᱜᱟᱱ ᱤᱧ ᱦᱚᱸᱧ ᱥᱮᱨᱮᱧ ᱞᱮᱜᱟ ᱠᱟᱜ ᱱᱚᱣᱟ ᱵᱟᱲᱟ ᱫᱤᱱ ᱧᱩᱛᱩᱢ ᱛᱮ᱾ ᱟᱫᱚ ᱥᱮᱨᱮᱧ ᱦᱚᱸ ᱵᱟᱹᱧ ᱵᱟᱲᱟᱭᱟ ᱢᱚᱡᱽ ᱛᱮ᱾ ᱟᱪᱪᱷᱟ, ᱵᱟᱹᱧ ᱥᱮᱨᱮᱧ ᱛᱟᱵᱚᱱᱟ, ᱥᱮᱧ ᱥᱮᱨᱮᱧ ᱜᱮᱭᱟ? ᱥᱮᱨᱮᱧ ᱜᱤᱭᱟᱹᱧ᱾ ᱟᱪᱪᱷᱟ, ᱴᱷᱤᱠ ᱜᱮᱭᱟ, ᱡᱟᱦᱟᱸ ᱞᱮᱠᱟᱧ ᱥᱮᱨᱮᱧ ᱠᱟᱛᱟ ᱵᱚᱱ ᱠᱟᱱᱟ, ᱦᱳᱭ᱾ ᱫᱩᱞᱟᱹᱲ ᱫᱩᱞᱟᱹᱲ ᱠᱷᱚᱱ, ᱥᱟᱱᱟᱢ ᱫᱩᱞᱟᱹᱲ ᱠᱷᱚᱱ, ᱤᱥᱚᱨ ᱫᱩᱞᱟᱹᱲ ᱫᱚ ᱥᱚᱨᱚᱥ ᱜᱮᱭᱟ᱾ ᱫᱩᱞᱟᱹᱲ ᱫᱩᱞᱟᱹᱲ ᱠᱷᱚᱱ, ᱥᱟᱱᱟᱢ ᱫᱩᱞᱟᱹᱲ ᱠᱷᱚᱱ, ᱤᱥᱚᱨ ᱫᱩᱞᱟᱹᱲ ᱫᱚ ᱥᱚᱨᱚᱥ ᱜᱮᱭᱟ᱾ ᱦᱚᱞᱟ ᱛᱟᱦᱮᱸ ᱠᱟᱱᱟ, ᱛᱤᱦᱤᱧ ᱢᱮᱱᱟᱜ ᱛᱟᱭᱟ, ᱟᱨᱦᱚᱸ ᱛᱤᱨᱮ ᱡᱩᱜᱮ ᱛᱟᱦᱮᱱ ᱛᱟᱭᱟ, ᱟᱨᱦᱚᱸ ᱛᱤᱨᱮ ᱡᱩᱜᱮ ᱛᱟᱦᱮᱱ ᱛᱟᱭᱟ᱾ ᱦᱚᱞᱟ ᱛᱟᱦᱮᱸ ᱠᱟᱱᱟ, ᱛᱤᱦᱤᱧ ᱢᱮᱱᱟᱜ ᱛᱟᱭᱟ, ᱟᱨᱦᱚᱸ ᱛᱤᱨᱮ ᱡᱩᱜᱮ ᱛᱟᱦᱮᱱ ᱛᱟᱭᱟ, ᱟᱨᱦᱚᱸ ᱛᱤᱨᱮ ᱡᱩᱜᱮ ᱛᱟᱦᱮᱱ ᱛᱟᱭᱟ᱾ ᱡᱟᱦᱟᱸ ᱞᱮᱠᱟ ᱟᱹᱰᱤ ᱢᱚᱡᱽ ᱫᱚ ᱵᱟᱝ, ᱮᱱ ᱨᱮᱦᱚᱸ ᱨᱟᱹᱥᱠᱟᱹ ᱫᱚ ᱨᱟᱹᱥᱠᱟᱹ ᱠᱟᱱᱟ᱾ ᱟᱫᱚ ᱪᱮᱫ ᱮᱢ ᱢᱮᱱᱟ, ᱵᱟᱲᱟ ᱫᱤᱱ ᱧᱩᱛᱩᱢ ᱛᱮ ᱨᱟᱹᱥᱠᱟᱹ ᱢᱟ ᱪᱤᱦᱤᱞ ᱪᱤᱯᱤᱞᱚᱜ ᱠᱟᱱᱟ᱾ ᱟᱫᱚ ᱟᱥᱚᱜ ᱠᱟᱱᱟ ᱟᱯᱮ ᱦᱚᱸ ᱟᱹᱰᱤ ᱨᱟᱹᱥᱠᱟᱹ ᱛᱮ ᱱᱚᱣᱟ ᱵᱟᱲᱟ ᱫᱤᱱ ᱯᱚᱨᱚᱵᱽ ᱯᱮ ᱢᱟᱱᱟᱣ ᱛᱟᱵᱚᱱᱟ᱾ ᱮᱱᱛᱮ ᱟᱵᱚᱣᱟᱜ ᱨᱟᱹᱥᱠᱟᱹ ᱫᱚ ᱢᱤᱫ ᱫᱤᱱ ᱫᱚ ᱵᱟᱝ, ᱤᱥᱚᱨᱟᱜ ᱫᱩᱞᱟᱹᱲ ᱟᱵᱚ ᱨᱮ ᱢᱮᱱᱟᱜᱼᱟ᱾ ᱟᱨ ᱚᱱᱟ ᱫᱩᱞᱟᱹᱲ ᱫᱚ ᱢᱤᱫ ᱫᱤᱱ ᱞᱟᱹᱜᱤᱫ ᱫᱚ ᱵᱟᱝ ᱠᱟᱱ ᱛᱟᱵᱚᱱᱟ, ᱡᱟᱭᱡᱩᱜᱽ ᱦᱟᱹᱵᱤᱡ ᱡᱮᱢᱚᱱ ᱟᱵᱚ ᱨᱮ ᱛᱟᱦᱮᱸ ᱟᱠᱟᱱ ᱛᱟᱦᱮᱸᱱ᱾ ᱪᱮᱫ ᱞᱮᱠᱟ ᱤᱥᱚᱨᱟᱜ ᱫᱩᱞᱟᱹᱲ ᱫᱚ ᱮᱛᱚᱦᱚᱵ ᱠᱷᱚᱱ ᱢᱮᱱᱟᱜᱼᱟ ᱟᱨ ᱫᱷᱟᱹᱨᱛᱤ ᱢᱩᱪᱟᱹᱫ ᱦᱟᱹᱵᱤᱡ ᱛᱟᱦᱮᱱᱟ, ᱚᱱᱠᱟ ᱞᱮᱠᱟᱜᱮ ᱚᱱᱟ ᱫᱩᱞᱟᱹᱲ, ᱚᱱᱟ ᱨᱟᱹᱥᱠᱟᱹ ᱟᱵᱚ ᱨᱮ ᱡᱟᱣᱜᱮ ᱛᱟᱦᱮᱸ ᱟᱠᱟᱱ ᱛᱟᱦᱮᱸᱱ᱾ ᱢᱟ ᱛᱚᱵᱮ ᱟᱨᱦᱚᱸ ᱦᱤᱡᱩᱜ ᱠᱟᱱ ᱵᱟᱲᱟ ᱫᱤᱱ ᱨᱮᱵᱚᱱ ᱧᱟᱯᱟᱢᱚᱜᱼᱟ᱾ ᱢᱟ ᱟᱯᱮ ᱠᱚ ᱟᱨ ᱢᱤᱫ ᱫᱚᱢ ᱵᱟᱲᱟ ᱫᱤᱱ ᱧᱩᱛᱩᱢ ᱛᱮ ᱫᱩᱞᱟᱹᱲ ᱡᱚᱦᱟᱨ, ᱦᱮᱯᱤ ᱠᱨᱤᱥᱢᱟᱥ᱾